ᱫᱚ ᱵᱤᱴᱤ, ᱫᱟᱜ ᱟᱹᱜᱩ ᱪᱟᱞᱟᱜ ᱢᱮ, ᱤᱧ ᱫᱚ ᱱᱚᱰᱮ ᱜᱤᱧ ᱛᱟᱦᱮᱸ ᱦᱟᱛᱟᱲᱚᱜ ᱠᱟᱱᱟ᱾ ᱱᱚᱰᱮ ᱠᱷᱚᱱᱤᱧ ᱟᱬᱜᱚ ᱦᱚᱴᱚ ᱠᱟᱭᱟ ᱟᱨ ᱤᱧ ᱫᱚ ᱚᱲᱟᱜ ᱤᱧ ᱪᱟᱞᱟᱜᱼᱟ᱾ ᱦᱮᱸ ᱛᱚ ᱵᱟ, ᱱᱚᱰᱮ ᱠᱷᱚᱱ ᱟᱞᱚᱢ ᱵᱟᱹᱜᱤᱭᱤᱧᱟ, ᱟᱨ ᱵᱟᱝᱠᱷᱟᱱ ᱰᱮᱠᱪᱤ ᱦᱚᱸ ᱱᱚᱰᱮᱧ ᱠᱩᱴᱟᱹᱢ ᱪᱚᱠᱞᱚᱜ ᱦᱚᱴᱚ ᱠᱟᱜᱼᱟ᱾ ᱦᱮᱸ ᱵᱤᱴᱤ, ᱵᱟᱹᱧ ᱵᱟᱹᱜᱤ ᱦᱚᱴᱚ ᱟᱢᱟ, ᱟᱫᱚ ᱪᱟᱞᱟᱜ ᱢᱮ ᱟᱢ ᱫᱚ᱾ ᱦᱮᱸᱫᱟ ᱢᱟᱨᱟᱢᱵᱟ, ᱟᱢ ᱱᱚᱛᱮ ᱨᱮ ᱫᱟᱜ ᱥᱮᱫ ᱮᱢ ᱦᱮᱡ ᱟᱠᱟᱱᱟ ᱥᱮ ᱪᱮᱫ? ᱵᱟᱝ, ᱵᱟᱝ᱾ ᱟᱪᱪᱷᱟ ᱠᱚᱲᱟ, ᱟᱢ ᱢᱟ ᱵᱟᱹᱧ ᱧᱮᱞ ᱵᱟᱲᱟ ᱟᱠᱟᱫ ᱢᱮ᱾ ᱤᱧ ᱫᱚ ᱟᱫᱚ ᱚᱠᱟᱨᱮᱢ ᱧᱮᱞᱤᱧᱟ? ᱤᱧ ᱫᱚ ᱫᱩᱢᱠᱟᱹ ᱨᱤᱧ ᱠᱚᱞᱮᱡᱚᱜᱼᱟ ᱛᱚ᱾ ᱚ, ᱫᱩᱢᱠᱟᱹ ᱨᱮ? ᱤᱧ ᱫᱚ ᱴᱨᱚᱯᱷᱤ ᱣᱟᱞᱟ ᱠᱚᱲᱟ ᱠᱟᱹᱱᱟᱹᱧ, ᱨᱟᱱᱤᱝ ᱨᱮ ᱥᱮᱠᱮᱱᱰ ᱴᱨᱚᱯᱷᱤᱧ ᱡᱤᱛᱟᱹᱣ ᱟᱠᱟᱱᱟ᱾ ᱚ, ᱱᱚᱣᱟ ᱢᱟ ᱨᱟᱹᱥᱠᱟᱹ ᱨᱮᱭᱟᱜ ᱠᱟᱛᱷᱟ ᱠᱟᱱ᱾ ᱦᱚᱲ ᱦᱚᱯᱚᱱᱟᱜ ᱧᱩᱛᱩᱢᱮᱢ ᱨᱚᱥᱟᱱᱮᱫ ᱠᱟᱱ᱾ ᱨᱟᱱᱤᱝ ᱨᱮᱫᱚ ᱟᱫᱚ ᱛᱤᱱᱟᱹᱜ ᱦᱚᱲ ᱠᱚ ᱫᱟᱹᱲ ᱦᱚᱪᱚᱭᱮᱫ ᱛᱟᱦᱮᱱ ᱯᱮᱭᱟ? ᱵᱟᱨ ᱦᱚᱲ, ᱢᱤᱫᱴᱮᱡ ᱯᱷᱟᱥᱴ ᱦᱮᱡ ᱮᱱᱟ ᱟᱨ ᱤᱧ ᱫᱚ ᱥᱮᱠᱮᱱᱰ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱠᱚ ᱢᱮ᱾ ᱟᱪᱪᱷᱟ ᱢᱮᱭᱟ, ᱤᱧᱟᱹᱜ ᱞᱩᱛᱩᱨ ᱨᱮ ᱱᱤᱝᱜᱽᱲᱚ ᱠᱚ ᱨᱩᱜᱩ ᱵᱩᱜᱩᱭᱮᱫᱤᱧᱟ᱾